ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱡᱟᱣ ᱫᱤᱱ ᱡᱟᱦᱟᱸ ᱞᱮᱠᱟ ᱢᱤᱫ ᱱᱟᱣᱟ ᱥᱟᱛᱟᱢ ᱤᱫᱤ ᱠᱟᱛᱮ ᱵᱚᱱ ᱠᱟᱛᱷᱟᱜ ᱠᱟᱱᱟ, ᱱᱟᱣᱟ ᱱᱟᱣᱟ ᱥᱟᱛᱟᱢ ᱨᱮᱵᱚᱱ ᱠᱟᱛᱷᱟᱜ ᱠᱟᱱᱟ᱾ ᱛᱮᱦᱮᱧ ᱦᱚᱸ ᱚᱱᱠᱟ ᱜᱮ ᱢᱤᱫ ᱱᱟᱣᱟ ᱥᱟᱛᱟᱢ ᱤᱫᱤ ᱠᱟᱛᱮ ᱵᱚᱱ ᱠᱟᱛᱷᱟᱜᱼᱟ, ᱡᱟᱦᱟᱸ ᱞᱮᱠᱟ ᱫᱚ ᱯᱚᱛᱚᱵ ᱠᱩᱥᱤ ᱨᱮᱱᱟᱜ ᱠᱟᱛᱷᱟ᱾ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱡᱟᱦᱟᱸ ᱫᱚ ᱥᱟᱹᱨᱤ ᱫᱷᱚᱨᱚᱢ ᱜᱩᱨᱩ ᱵᱟᱵᱟ, ᱚᱱᱟ ᱥᱟᱶᱛᱮ ᱡᱚᱢᱥᱤᱢ ᱵᱤᱱᱛᱤ ᱚᱱᱚᱞᱤᱭᱟᱹ ᱢᱟᱹᱱ ᱥᱚᱢᱟᱭ ᱠᱤᱥᱠᱩ ᱜᱚᱢᱠᱮ ᱛᱮᱦᱮᱧ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ᱾ ᱠᱟᱛᱷᱟ ᱟᱵᱚᱱ ᱡᱟᱦᱟᱸ ᱞᱮᱠᱟ ᱫᱚ ᱱᱮ ᱜᱷᱟᱹᱲᱤᱡ ᱡᱚᱢᱥᱤᱢ ᱵᱤᱱᱛᱤ ᱡᱟᱦᱟᱸ ᱯᱩᱛᱷᱤ, ᱚᱱᱟ ᱪᱚᱨᱪᱟ ᱨᱮ ᱦᱮᱡ ᱟᱠᱟᱱᱟ, ᱥᱮ ᱡᱟᱦᱟᱸ ᱞᱮᱠᱟ ᱚᱱᱟ ᱠᱚ ᱤᱫᱤ ᱠᱟᱛᱮ ᱥᱮᱬᱟ ᱥᱟᱱᱟᱭᱮᱫ ᱠᱚᱣᱟ ᱟᱹᱰᱤ ᱦᱚᱲ ᱜᱮ, ᱚᱱᱟ ᱢᱟᱵᱚᱱ ᱠᱟᱛᱷᱟ᱾ ᱚᱱᱟ ᱥᱟᱶᱛᱮ ᱟᱨᱦᱚᱸ ᱟᱭᱢᱟ ᱜᱟᱱ ᱯᱚᱛᱚᱵ ᱯᱩᱛᱷᱤ ᱡᱟᱦᱟᱸ ᱫᱚ ᱜᱩᱨᱩ ᱵᱟᱵᱟᱭ ᱚᱞ ᱟᱠᱟᱫ ᱪᱮᱫ ᱪᱮᱫ ᱯᱚᱛᱚᱵ ᱯᱩᱛᱷᱤ ᱠᱚ, ᱚᱱᱟ ᱥᱟᱱᱟᱢ ᱤᱫᱤ ᱠᱟᱛᱮ ᱵᱚᱱ ᱠᱟᱛᱷᱟ᱾ ᱜᱩᱨᱩ ᱵᱟᱵᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱮᱠᱮᱵᱟᱨᱮ ᱜᱩᱨᱩ ᱵᱟᱵᱟ, ᱮᱱᱠᱷᱟᱱ ᱟᱢᱟᱜ ᱡᱟᱦᱟᱸ ᱞᱮᱠᱟ ᱟᱭᱢᱟ ᱜᱟᱱ ᱯᱚᱛᱚᱵ ᱯᱩᱛᱷᱤ ᱠᱚ ᱮᱢ ᱚᱞ ᱟᱠᱟᱫᱟ, ᱮᱱᱠᱷᱟᱱ ᱟᱢ ᱮᱛᱚᱦᱚᱵ ᱨᱮ ᱚᱠᱟ ᱯᱚᱛᱚᱵ ᱮᱢ ᱮᱛᱚᱦᱚᱵ ᱞᱮᱫᱟ? ᱮᱛᱚᱦᱚᱵ ᱨᱮ ᱚᱠᱟ ᱯᱚᱛᱚᱵ ᱮᱢ ᱚᱞ ᱞᱮᱫᱟ? ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱫᱮᱥ ᱫᱤᱥᱚᱢ ᱨᱮᱱ ᱤᱧ ᱨᱮᱱ ᱮᱸᱜᱟᱧ ᱛᱟᱠᱚ, ᱟᱹᱯᱩᱧ ᱛᱟᱠᱚ, ᱥᱟᱱᱟᱢ ᱦᱚᱲ ᱴᱷᱮᱱ ᱤᱧᱟᱹᱜ ᱢᱟᱱᱚᱛ ᱡᱚᱦᱟᱨ᱾ ᱤᱧ ᱫᱚ ᱯᱳᱭᱞᱳ ᱨᱮᱫᱚ ᱱᱚᱝᱠᱟ ᱥᱠᱩᱞ ᱡᱤᱵᱚᱱ ᱨᱮ, ᱠᱚᱞᱮᱡᱽ ᱞᱟᱭᱤᱯᱷ ᱨᱮ ᱯᱟᱲᱦᱟᱣ ᱚᱠᱛᱚ ᱜᱮ ᱱᱚᱝᱠᱟ ᱯᱚᱛᱨᱤᱠᱟ ᱠᱚᱨᱮ ᱚᱞ ᱫᱩᱧ ᱮᱦᱚᱵ ᱞᱮᱫᱟ᱾ ᱚᱱᱟ ᱫᱚ ᱵᱟᱝᱞᱟ ᱥᱠᱩᱞ ᱨᱮ, ᱵᱟᱝᱞᱟ ᱢᱮᱜᱟᱡᱤᱱ ᱨᱮ᱾ ᱢᱮᱱᱠᱷᱟᱱ ᱟᱵᱚ ᱦᱚᱲ ᱦᱚᱯᱚᱱᱟᱜ ᱡᱟᱦᱟᱸ ᱥᱟᱱᱛᱟᱲ ᱡᱟᱹᱛᱤᱭᱟᱜ ᱡᱟᱦᱟᱸ ᱚᱞ ᱵᱮᱞ ᱫᱚ, ᱢᱟᱱᱮ ᱟᱵᱚᱣᱟᱜ ᱥᱟᱱᱛᱟᱲᱤ ᱛᱮ ᱚᱞ ᱫᱚ, ᱤᱧ ᱫᱚ ᱯᱳᱭᱞᱳ ᱡᱟᱦᱟᱸ ᱚᱞ ᱞᱤᱫᱟᱹᱧ, ᱚᱱᱟ ᱫᱚ ᱨᱚᱛᱚᱱ ᱵᱚᱞᱮ ᱢᱤᱫᱴᱟᱝ ᱩᱯᱚᱱᱱᱟᱥ ᱤᱧ ᱚᱞ ᱠᱮᱫᱟ᱾ ᱱᱚᱣᱟ ᱫᱚ ᱦᱩᱭᱩᱜ ᱠᱟᱱᱟ 1985 ᱥᱟᱞ ᱥᱮᱫ ᱨᱮ᱾ 1985 ᱨᱮ ᱨᱚᱛᱚᱱ ᱵᱚᱞᱮ ᱢᱤᱫᱴᱟᱝ ᱠᱤᱥᱳᱨ ᱩᱯᱚᱱᱱᱟᱥ ᱤᱧ ᱚᱞ ᱠᱮᱫᱟ᱾ ᱱᱚᱣᱟ ᱩᱯᱚᱱᱱᱟᱥ ᱫᱚ ᱡᱤᱵᱚᱱᱢᱩᱠᱷᱤ ᱥᱟᱦᱤᱛᱛᱚ ᱠᱟᱱᱟ᱾ 1909 ᱡᱟᱦᱟᱸ ᱵᱟᱢᱯᱚᱱᱛᱷᱤ ᱟᱱᱫᱳᱞᱚᱱ ᱪᱟᱞᱟᱜ ᱠᱟᱱ ᱛᱟᱦᱮᱸᱱ, CPM ᱟᱜ ᱥᱚᱨᱠᱟᱨ ᱪᱟᱞᱟᱜ ᱠᱟᱱ ᱛᱟᱦᱮᱸ, ᱵᱟᱢᱯᱚᱱᱛᱷᱤ ᱥᱚᱨᱠᱟᱨ, ᱵᱟᱢᱯᱷᱨᱚᱱᱴ ᱥᱚᱨᱠᱟᱨ, ᱱᱩᱠᱩ ᱪᱮᱛᱟᱱ ᱨᱮ, ᱟᱵᱚ ᱦᱚᱲ ᱪᱮᱛᱟᱱ ᱚᱠᱟ ᱞᱮᱠᱟ ᱠᱚ ᱛᱚᱨᱚᱯ ᱥᱨᱮᱱᱤ ᱠᱮᱫᱟ ᱟᱨ ᱥᱮ ᱪᱤᱠᱟᱹᱭᱮᱱᱟ, ᱚᱱᱟ ᱞᱮᱠᱟᱛᱮ ᱢᱤᱫᱴᱟᱝ ᱡᱤᱵᱚᱱᱢᱩᱠᱷᱤ ᱥᱟᱦᱤᱛᱛᱚ ᱨᱮ ᱤᱧ ᱨᱚᱛᱚᱱᱤᱧ ᱚᱞ ᱠᱮᱫᱟ᱾ ᱦᱮᱸ, ᱱᱚᱣᱟ ᱤᱱᱟᱹᱜ ᱜᱮ ᱤᱧᱟᱹᱜ ᱫᱚ ᱯᱳᱭᱞᱳ ᱚᱞ ᱠᱟᱱᱟ᱾ ᱮᱠᱮᱵᱟᱨᱮ ᱜᱩᱨᱩ ᱵᱟᱵᱟ, ᱮᱱᱠᱷᱟᱱ ᱚᱱᱟ ᱡᱟᱦᱟᱸ ᱯᱩᱭᱞᱩ ᱚᱞ, ᱚᱱᱟ ᱛᱟᱭᱚᱢ ᱛᱤᱱᱟᱹᱜ ᱜᱟᱱ ᱯᱩᱛᱷᱤ ᱠᱚ ᱟᱨᱦᱚᱸ ᱱᱚᱝᱠᱟ ᱜᱮᱢ ᱚᱞᱮᱢ ᱮᱛᱚᱦᱚᱵ ᱠᱮᱫᱟ, ᱱᱤᱛ ᱫᱷᱟᱹᱵᱤᱡ ᱛᱮ ᱛᱤᱱᱟᱹᱜ ᱜᱟᱱ ᱢᱟᱱᱮ ᱯᱩᱛᱷᱤᱢ ᱚᱞ ᱟᱠᱟᱫᱟ? ᱦᱮᱸ, ᱱᱤᱛ ᱫᱷᱟᱹᱵᱤᱡ ᱛᱮ ᱤᱧᱟᱹᱜ ᱢᱚᱴᱷᱮ ᱴᱳᱴᱟᱞ ᱢᱳᱴ ᱚᱞ ᱦᱩᱭ ᱠᱟᱱᱟ 22ᱴᱤ ᱞᱮᱠᱟ ᱯᱩᱛᱷᱤ, 22 ᱞᱮᱠᱟ᱾ ᱯᱳᱭᱞᱳ ᱥᱮᱫ ᱫᱚ ᱤᱧ ᱫᱚ ᱱᱚᱝᱠᱟ ᱥᱟᱦᱤᱛᱛᱚ ᱨᱮᱱᱟᱜ, ᱡᱮᱱᱟᱨᱮᱞ ᱮᱰᱩᱠᱮᱥᱚᱱ ᱨᱮᱱᱟᱜ ᱱᱚᱣᱟ ᱨᱮᱱᱟᱜ ᱩᱯᱚᱱᱱᱟᱥ ᱜᱮ ᱚᱞᱤᱧ ᱮᱦᱚᱵ ᱠᱮᱫᱟ, ᱚᱞ ᱞᱮᱫᱟ᱾ ᱨᱚᱛᱚᱱᱤᱧ ᱚᱞ ᱠᱮᱫᱟ ᱚᱱᱠᱟ, ᱚᱱᱟ ᱛᱟᱭᱚᱢ ᱛᱮ ᱠᱷᱮᱨᱣᱟᱞ ᱥᱟᱶᱛᱮ ᱨᱚᱛᱚᱱᱤᱧ ᱚᱞ ᱠᱮᱫᱟ, ᱱᱚᱣᱟ ᱫᱚ ᱨᱚᱛᱚᱱ ᱨᱮᱱᱟᱜ ᱜᱮ ᱫᱚᱥᱟᱨ ᱦᱟᱹᱴᱤᱧ ᱠᱟᱱᱟ᱾ ᱚᱱᱟ ᱛᱟᱭᱚᱢ ᱛᱮ ᱤᱧ ᱱᱟᱢᱟᱞᱤᱭᱟᱹᱧ ᱚᱞ ᱠᱮᱫᱟ᱾ ᱚᱱᱟ ᱱᱟᱢᱟᱞᱤᱭᱟᱹ ᱫᱚ ᱢᱩᱠᱩᱴᱢᱩᱱᱤᱯᱩᱨ ᱰᱮᱢ ᱟᱫᱷᱟᱨ ᱪᱮᱛᱟᱱ ᱨᱮ ᱰᱩᱵᱩᱡ ᱟᱠᱟᱱ ᱦᱚᱲᱟᱜ ᱡᱤᱵᱚᱱ ᱟᱞᱮᱠᱷᱚ ᱠᱟᱱᱟ, ᱚᱱᱟ ᱡᱤᱵᱚᱱᱢᱩᱠᱷᱤ ᱥᱟᱦᱤᱛᱛᱚ ᱠᱟᱱᱟ᱾ ᱚᱱᱟ ᱛᱟᱭᱚᱢ ᱛᱮ ᱱᱚᱨᱮᱱᱤᱧ ᱚᱞ ᱠᱮᱫᱟ᱾ ᱚᱱᱟ ᱯᱚᱨ ᱠᱟᱛᱮ ᱛᱟᱞᱟᱨᱮ ᱤᱧ ᱟᱨᱦᱚᱸ ᱚᱱᱚᱞᱤᱧ ᱚᱞ ᱠᱮᱫᱟ, ᱥᱟᱹᱜᱩᱱ ᱴᱷᱤᱞᱤᱧ ᱚᱞ ᱠᱮᱫᱟ᱾ ᱚᱱᱟ ᱯᱚᱨ ᱱᱚᱨᱮᱱ ᱯᱚᱨᱮ ᱫᱚ ᱵᱟᱜᱟᱦᱤ ᱢᱤᱫᱴᱟᱝ ᱚᱞ ᱠᱤᱫᱟᱹᱧ᱾ ᱱᱚᱣᱟ ᱫᱚ ᱞᱟᱞᱜᱚᱲ ᱟᱱᱫᱳᱞᱚᱱ ᱨᱮᱱᱟᱜ ᱡᱟᱦᱟᱸ ᱪᱟᱞᱟᱣᱮᱱ ᱫᱚ, ᱤᱧ ᱫᱚ ᱥᱚᱨᱠᱟᱨᱤ ᱚᱯᱷᱤᱥᱟᱨ ᱤᱧ ᱛᱟᱦᱮᱸ ᱠᱟᱱᱟ, ᱚᱱᱟ ᱚᱧᱪᱚᱞ ᱨᱮ ᱪᱟᱹᱠᱨᱤ ᱪᱟᱞᱟᱣ ᱠᱟᱛᱮ ᱚᱸᱰᱮᱱᱟᱜ ᱡᱟᱦᱟᱸ ᱚᱵᱚᱥᱛᱷᱟᱧ ᱧᱮᱞ ᱟᱠᱟᱫᱟ, ᱚᱱᱟ ᱪᱮᱛᱟᱱ ᱨᱮ ᱵᱟᱜᱟᱦᱤ, ᱚᱱᱟ ᱢᱤᱫᱴᱟᱝ ᱩᱯᱚᱱᱱᱟᱥ ᱠᱟᱱᱟ, ᱜᱟᱢᱟᱢ ᱠᱟᱱᱟ᱾ ᱤᱱᱟᱹ ᱯᱚᱨ 2005 ᱥᱟᱞ ᱠᱷᱚᱱᱟᱜ ᱫᱚ ᱤᱧ ᱱᱚᱣᱟ ᱫᱷᱚᱨᱚᱢ ᱥᱮᱫ ᱤᱧ ᱦᱮᱡ ᱮᱱᱟ, ᱫᱷᱚᱨᱚᱢ ᱨᱮᱱᱟᱜ ᱠᱟᱹᱢᱤ ᱦᱚᱨᱟ ᱠᱚ ᱪᱟᱪᱚᱭᱮᱱᱟ᱾ ᱤᱧ ᱟᱨᱚ ᱜᱩᱨᱩ ᱠᱚᱴᱷᱮᱱᱤᱧ ᱫᱟᱬᱟ ᱠᱮᱫᱟ ᱟᱵᱚ ᱡᱟᱹᱛᱤᱭᱟᱜ ᱥᱟᱶᱛᱟ ᱵᱟᱧᱪᱟᱣ ᱞᱟᱹᱜᱤᱫ ᱛᱮ᱾ ᱚᱱᱟ ᱯᱚᱨ ᱦᱟᱸᱜ 2005 ᱨᱮ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱭᱟᱜ ᱥᱟᱨ ᱠᱟᱛᱷᱟ ᱴᱷᱟᱹᱠᱩᱨ ᱜᱮ ᱥᱟᱹᱨᱤ ᱥᱟᱨᱡᱚᱢ ᱤᱧ ᱚᱞ ᱠᱮᱫᱟ᱾ ᱱᱚᱣᱟ ᱴᱷᱟᱹᱠᱩᱨ ᱜᱮ ᱥᱟᱹᱨᱤ ᱥᱟᱨᱡᱚᱢ ᱯᱳᱭᱞᱳ ᱡᱮᱧ ᱚᱞ ᱠᱮᱫ ᱫᱚ, ᱱᱚᱣᱟ ᱠᱚᱫᱚ ᱯᱳᱭᱞᱳ ᱥᱮᱫ ᱫᱚ ᱤᱧ ᱫᱚ ᱥᱟᱱᱟᱢ ᱜᱮ ᱚᱞ ᱪᱤᱠᱤ ᱛᱤᱧ ᱚᱞ ᱠᱟᱫᱟ᱾ ᱱᱚᱣᱟ ᱴᱷᱟᱹᱠᱩᱨ ᱜᱮ ᱥᱟᱹᱨᱤ ᱥᱟᱨᱡᱚᱢ ᱚᱞ ᱪᱤᱠᱤ ᱛᱤᱧ ᱚᱞ ᱞᱮᱫᱟ, ᱢᱮᱱᱠᱷᱟᱱ ᱩᱱ ᱥᱚᱢᱚᱭ ᱫᱚ ᱪᱤᱠᱤ ᱨᱮ ᱩᱱᱟᱹᱜ ᱪᱚᱞ ᱵᱟᱝ ᱛᱟᱦᱮᱸ ᱠᱟᱱ ᱠᱷᱟᱹᱛᱤᱨ ᱛᱮ ᱦᱚᱲ ᱴᱷᱮᱱ ᱱᱚᱣᱟ ᱠᱟᱛᱷᱟ ᱵᱟᱝ ᱯᱟᱥᱱᱟᱣ ᱞᱮᱱᱟ᱾ ᱚᱱᱟ ᱛᱟᱭᱚᱢ ᱛᱮ ᱟᱨᱚ ᱚᱱᱟᱜᱮ ᱵᱟᱝᱞᱟ ᱪᱤᱠᱤ ᱠᱤᱫᱟᱹᱧ, ᱥᱟᱱᱛᱟᱲᱤ ᱯᱟᱹᱨᱥᱤ ᱛᱮ ᱵᱟᱝᱞᱟ ᱪᱤᱠᱤ ᱠᱟᱛᱮ, ᱛᱟᱨᱯᱚᱨᱮ ᱚᱱᱟ ᱛᱟᱭᱚᱢ ᱛᱟᱭᱚᱢ ᱯᱚᱨ ᱯᱚᱨ ᱦᱟᱸᱜ ᱚᱞ ᱪᱟᱞᱟᱣ ᱤᱫᱤ ᱠᱟᱱ ᱜᱮᱭᱟ, ᱚᱱᱮ ᱚᱱᱠᱟ ᱠᱟᱛᱷᱟ᱾ ᱮᱠᱟᱞ ᱜᱮ᱾ ᱴᱷᱟᱹᱠᱩᱨ ᱜᱮ ᱥᱟᱹᱨᱤ ᱥᱟᱨᱡᱚᱢ ᱱᱚᱣᱟ ᱯᱚᱛᱚᱵ ᱮᱢ ᱚᱞ ᱠᱮᱫᱟ, ᱮᱱᱠᱷᱟᱱ ᱱᱚᱣᱟ ᱨᱮᱫᱚ ᱪᱮᱫ ᱪᱮᱫ ᱵᱚᱱ ᱥᱮᱬᱟ ᱧᱟᱢ ᱫᱟᱲᱮᱭᱟᱜᱼᱟ, ᱪᱮᱫ ᱪᱮᱫ ᱵᱚᱱ ᱥᱮᱬᱟ ᱫᱟᱲᱮᱭᱟᱜᱼᱟ, ᱱᱟᱥᱮᱱᱟᱜ? ᱦᱮᱸ, ᱴᱷᱟᱹᱠᱩᱨ ᱜᱮ ᱥᱟᱹᱨᱤ ᱥᱟᱨᱡᱚᱢ ᱱᱚᱣᱟ ᱯᱚᱛᱚᱵ ᱨᱮᱫᱚ ᱟᱵᱚ ᱦᱚᱲ ᱦᱚᱯᱚᱱᱟᱜ ᱱᱚᱣᱟ ᱫᱚ ᱡᱚᱢᱥᱤᱢ ᱵᱤᱱᱛᱤ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱪᱮᱛᱟᱱ ᱛᱮᱜᱮ ᱱᱚᱣᱟ ᱫᱚ ᱜᱟᱵᱟᱱ ᱢᱮᱱᱟᱜᱼᱟ᱾ ᱱᱚᱣᱟ ᱨᱮ 205 ᱜᱚᱴᱟᱝ ᱥᱮᱨᱮᱧ ᱢᱮᱱᱟᱜᱼᱟ᱾ ᱟᱵᱚ ᱡᱷᱚᱛᱚ ᱥᱟᱥᱛᱨᱤᱭᱚ ᱥᱮᱨᱮᱧ, ᱱᱚᱣᱟ ᱥᱮᱨᱮᱧ ᱪᱮᱛᱟᱱ ᱛᱮᱜᱮ ᱚᱱᱟ ᱫᱚ ᱜᱟᱵᱟᱱ ᱟᱠᱟᱱᱟ᱾ ᱱᱚᱣᱟ ᱥᱮᱨᱮᱧ ᱠᱚ ᱡᱟᱦᱟᱸ ᱞᱟᱹᱭᱮᱫ ᱫᱚ, ᱚᱱᱟ ᱥᱮᱨᱮᱧ ᱵᱮᱠᱠᱷᱟ ᱠᱟᱛᱮ ᱜᱮ, ᱚᱱᱟ ᱟᱫᱷᱟᱨᱤᱛ ᱨᱮᱜᱮ ᱟᱵᱚ ᱡᱚᱢᱥᱤᱢ ᱵᱤᱱᱛᱤ ᱨᱮᱱᱟᱜ ᱢᱟᱱᱮ ᱪᱮᱫ ᱠᱟᱛᱷᱟ ᱠᱟᱱᱟ, ᱛᱮᱛᱮᱫ ᱠᱟᱛᱷᱟ ᱠᱚ ᱠᱩᱰᱟᱹ ᱡᱟᱣᱨᱟ ᱠᱟᱛᱮ ᱦᱚᱲ ᱴᱷᱮᱱ ᱡᱟᱛᱮ ᱱᱟᱯᱟᱭ ᱛᱮ ᱥᱮᱴᱮᱨᱚᱜ ᱞᱟᱹᱜᱤᱫ ᱚᱱᱟ ᱯᱩᱛᱷᱤ ᱨᱮ ᱚᱱᱟ ᱡᱚᱛᱚ ᱢᱮᱱᱟᱜᱼᱟ᱾ ᱡᱟᱱᱟᱢ ᱠᱷᱚᱱᱟᱜ, ᱵᱟᱯᱞᱟ ᱠᱷᱚᱱᱟᱜ, ᱜᱚᱡ ᱜᱩᱨ ᱠᱷᱚᱱᱟᱜ, ᱵᱚᱸᱜᱟᱜ ᱠᱷᱚᱱᱟᱜ, ᱵᱩᱨᱩᱜ ᱠᱷᱚᱱᱟᱜ, ᱛᱤᱱᱟᱹᱜ ᱵᱚᱸᱜᱟ ᱵᱩᱨᱩ ᱟᱵᱚᱣᱟᱜ ᱢᱮᱱᱟᱜ ᱛᱟᱵᱚᱱ ᱫᱚ, ᱚᱱᱟ ᱨᱮᱱᱟᱜ ᱪᱮᱫ ᱵᱟᱸᱠᱷᱮᱲ ᱠᱟᱱᱟ, ᱪᱮᱫ ᱵᱤᱱᱛᱤ ᱠᱟᱱᱟ, ᱚᱱᱟ ᱥᱟᱱᱟᱢ ᱠᱟᱛᱷᱟ ᱜᱚᱫᱽᱫᱚ ᱨᱩᱯ ᱨᱮ ᱟᱵᱚ ᱢᱤᱫᱴᱟᱝ ᱯᱨᱚᱵᱚᱱᱫᱷᱚ ᱨᱩᱯ ᱨᱮ ᱚᱱᱟ ᱫᱚ ᱚᱱᱠᱟᱧ ᱜᱟᱵᱟᱱ ᱠᱮᱫᱟ᱾ ᱛᱚ ᱚᱱᱟᱨᱮ ᱚᱱᱟ ᱴᱷᱟᱹᱠᱩᱨ ᱜᱮ ᱥᱟᱹᱨᱤ ᱥᱟᱨᱡᱚᱢ ᱯᱩᱛᱷᱤ ᱨᱮᱜᱮ ᱱᱚᱣᱟ ᱟᱵᱚᱣᱟᱜ ᱡᱮ ᱡᱚᱢᱥᱤᱢ ᱵᱤᱱᱛᱤ ᱢᱩᱞ ᱜᱨᱚᱱᱛᱷᱚ ᱠᱟᱱᱟ, ᱚᱱᱟ ᱠᱷᱚᱱᱟᱜ ᱜᱮ ᱟᱵᱚ ᱢᱟᱹᱱᱢᱤ, ᱥᱟᱱᱛᱟᱲ ᱡᱟᱹᱛᱤᱭᱟᱜ ᱫᱷᱚᱨᱚᱢ ᱦᱮᱡ ᱟᱠᱟᱱᱟ᱾ ᱩᱱ ᱥᱚᱢᱚᱭ ᱛᱷᱩᱛᱤ ᱨᱮ ᱛᱟᱦᱮᱸ ᱠᱟᱱᱟ, ᱛᱷᱩᱛᱤ ᱠᱷᱚᱱᱟᱜ ᱱᱤᱛᱚᱜ ᱯᱩᱛᱷᱤ ᱨᱮ ᱟᱹᱜᱩ ᱦᱩᱭᱩᱜ ᱠᱟᱱᱟ᱾ ᱚᱱᱟ ᱠᱟᱛᱷᱟ ᱠᱚ ᱚᱞ ᱠᱟᱛᱮ ᱱᱤᱛᱚᱜ ᱫᱚ ᱢᱤᱫᱴᱟᱝ ᱫᱷᱟᱹᱨᱛᱤ ᱨᱮ ᱛᱚ ᱱᱟᱜᱟᱢ ᱛᱮᱭᱟᱨ ᱟᱠᱟᱱᱟ, ᱯᱷᱞᱟᱨᱤᱥ ᱟᱠᱟᱱᱟ, ᱠᱚᱢ ᱵᱮᱥᱤ ᱵᱟᱲᱟᱭ ᱜᱮᱭᱟᱵᱚᱱ᱾ ᱚᱱᱮ ᱚᱱᱟ ᱠᱟᱛᱷᱟ ᱫᱚ᱾ ᱟᱪᱪᱷᱟ, ᱮᱠᱮᱵᱟᱨᱮ ᱴᱷᱟᱹᱠᱩᱨ ᱜᱮ ᱥᱟᱹᱨᱤ ᱥᱟᱨᱡᱚᱢ, ᱚᱱᱟ ᱛᱟᱭᱚᱢ ᱟᱨᱦᱚᱸ ᱪᱮᱫ ᱪᱮᱫ ᱯᱚᱛᱚᱵ ᱠᱚᱢ ᱚᱞ ᱠᱮᱫᱟ? ᱦᱮᱸ, ᱚᱱᱟ ᱴᱷᱟᱹᱠᱩᱨ ᱜᱮ ᱥᱟᱹᱨᱤ ᱥᱟᱨᱡᱚᱢ ᱛᱟᱭᱚᱢ ᱯᱚᱨᱮ ᱤᱧ ᱫᱚ ᱟᱵᱚᱣᱟᱜ ᱥᱮᱨᱣᱟ ᱪᱮᱫ ᱠᱟᱱ ᱛᱟᱵᱚᱱᱟ, ᱟᱵᱚᱣᱟᱜ ᱵᱚᱸᱜᱟ ᱵᱩᱨᱩ ᱪᱮᱫ ᱠᱟᱱᱟ ᱛᱟᱵᱚᱱᱟ, ᱟᱵᱚᱣᱟᱜ ᱜᱚᱡ ᱜᱩᱨ ᱪᱮᱫ ᱠᱟᱱᱟ, ᱟᱵᱚᱣᱟᱜ ᱵᱟᱯᱞᱟ ᱪᱮᱫ ᱠᱟᱱᱟ, ᱪᱷᱟᱹᱴᱭᱟᱹᱨ ᱪᱮᱫ ᱠᱟᱱᱟ, ᱚᱱᱟ ᱪᱮᱛᱟᱱ ᱨᱮ ᱤᱧ ᱯᱩᱛᱷᱤᱧ ᱚᱞ ᱠᱮᱫᱟ᱾ ᱚᱱᱟ ᱦᱩᱭᱩᱜ ᱠᱟᱱᱟ ᱥᱟᱹᱨᱤ ᱫᱷᱚᱨᱚᱢ ᱵᱚᱸᱜᱟ ᱵᱩᱨᱩ ᱱᱮᱢᱟᱪᱟᱨ ᱵᱟᱸᱠᱷᱮᱲ᱾ ᱚᱱᱟ ᱛᱟᱭᱚᱢ ᱛᱮ ᱜᱤᱧ ᱚᱞ ᱠᱮᱫᱟ᱾ ᱟᱵᱚ ᱱᱚᱣᱟ ᱨᱮ ᱪᱮᱫ ᱨᱚᱠᱚᱢ ᱵᱚᱸᱜᱟ ᱵᱩᱨᱩ ᱦᱩᱭᱩᱜᱼᱟ, ᱢᱟᱜᱽ ᱥᱤᱢ ᱠᱷᱚᱱ ᱮᱦᱚᱵ ᱠᱟᱛᱮ ᱟᱵᱚ ᱢᱟᱜᱽ ᱥᱤᱢ, ᱜᱚᱴ ᱥᱤᱢ, ᱢᱮᱨᱚᱜ ᱥᱤᱢ, ᱦᱟᱹᱨᱭᱟᱹᱲ ᱥᱤᱢ, ᱥᱮ ᱟᱵᱚᱣᱟᱜ ᱱᱚᱣᱟ ᱮᱨᱚᱜ ᱥᱤᱢ ᱥᱮ ᱟᱥᱟᱲᱤᱭᱟᱹ ᱥᱮ ᱱᱚᱣᱟ ᱴᱳᱴᱟᱞ ᱟᱵᱚᱣᱟᱜ ᱛᱤᱱᱟᱹᱜ ᱵᱚᱸᱜᱟ ᱵᱩᱨᱩ ᱢᱮᱱᱟᱜ ᱫᱚ, ᱚᱱᱟᱧ ᱚᱞ ᱠᱮᱫᱟ᱾ ᱚᱱᱟ ᱛᱟᱭᱚᱢ ᱨᱮ ᱥᱟᱹᱨᱤ ᱫᱷᱚᱨᱚᱢ ᱥᱮᱨᱣᱟᱧ ᱚᱞ ᱠᱮᱫᱟ᱾ ᱥᱟᱹᱨᱤ ᱫᱷᱚᱨᱚᱢ ᱥᱮᱨᱣᱟ ᱨᱮ ᱟᱵᱚᱣᱟᱜ ᱥᱟᱹᱨᱤ ᱫᱷᱚᱨᱚᱢ ᱥᱮᱨᱣᱟ, ᱪᱷᱟᱹᱴᱭᱟᱹᱨ ᱟᱨ ᱥᱟᱹᱜᱩᱱ ᱵᱟᱯᱞᱟ᱾ ᱪᱷᱟᱹᱴᱭᱟᱹᱨ ᱨᱮ ᱟᱵᱚ ᱪᱮᱫ ᱪᱮᱫ ᱞᱟᱜᱟᱜ ᱛᱟᱵᱚᱱᱟ, ᱚᱠᱚᱭ ᱵᱚᱸᱜᱟ ᱴᱷᱮᱱ ᱵᱚᱱ ᱥᱩᱯᱨᱩᱫᱮᱭᱟ, ᱚᱠᱚᱭ ᱚᱠᱟ ᱞᱮᱠᱟ ᱵᱚᱱ ᱪᱷᱟᱹᱴᱭᱟᱹᱨᱮᱭᱟ, ᱪᱷᱟᱹᱴᱭᱟᱹᱨ ᱨᱮ ᱡᱟᱦᱟᱸᱭ ᱱᱮᱢᱟᱪᱟᱨ ᱨᱮᱱᱟᱜ ᱡᱟᱦᱟᱸ ᱠᱟᱹᱢᱤ ᱦᱚᱨᱟ ᱠᱟᱱᱟ, ᱪᱮᱫ ᱪᱮᱫ ᱞᱟᱜᱟᱜᱼᱟ, ᱥᱮᱛᱟᱜ ᱵᱚᱱ ᱪᱷᱟᱹᱴᱭᱟᱹᱨᱮᱭᱟ ᱥᱮ ᱟᱹᱭᱩᱵ ᱵᱚᱱ ᱪᱷᱟᱹᱴᱭᱟᱹᱨᱮᱭᱟ, ᱢᱮᱱᱠᱷᱟᱱ ᱟᱵᱚ ᱫᱚ ᱥᱮᱛᱟᱜ ᱜᱮᱵᱚᱱ ᱪᱷᱟᱹᱴᱭᱟᱹᱨᱮᱭᱟ, ᱵᱮᱲᱟ ᱨᱟᱠᱟᱵᱤᱡ ᱦᱚᱲ ᱠᱟᱱᱟᱭ ᱱᱩᱭ ᱫᱚ᱾ ᱵᱮᱲᱟ ᱰᱩᱵᱩᱡ ᱦᱚᱲ ᱫᱚ ᱵᱟᱝ ᱠᱟᱱᱟᱭ᱾ ᱟᱵᱚ ᱫᱚ ᱵᱷᱟᱸᱰᱟᱱ ᱠᱟᱹᱢᱤ ᱫᱚ ᱵᱮᱲᱟ ᱰᱩᱵᱩᱡ ᱵᱚᱱ ᱠᱟᱹᱢᱤᱭᱟ᱾ ᱟᱫᱚ ᱱᱚᱣᱟ ᱠᱚ ᱠᱟᱛᱷᱟ ᱳᱲᱤᱭᱟ ᱛᱮᱠᱚᱧ ᱚᱞ ᱠᱮᱫᱟ᱾ ᱪᱷᱟᱹᱴᱭᱟᱹᱨ ᱵᱤᱱᱛᱤ ᱚᱠᱟ ᱞᱮᱠᱟ ᱦᱮᱡ ᱮᱱᱟ, ᱪᱷᱟᱹᱴᱭᱟᱹᱨ ᱵᱤᱱᱛᱤ ᱯᱤᱞᱪᱩ ᱦᱟᱲᱟᱢ ᱯᱤᱞᱪᱩ ᱵᱩᱰᱷᱤ ᱟᱹᱠᱤᱱ ᱨᱮᱱ ᱯᱳᱭᱞᱳ ᱦᱚᱯᱚᱱ ᱚᱠᱟ ᱞᱮᱠᱟ ᱠᱤᱱ ᱪᱷᱟᱹᱴᱭᱟᱹᱨ ᱞᱮᱫ ᱠᱚᱣᱟ, ᱞᱤᱴᱟᱹ ᱚᱠᱟ ᱞᱮᱠᱟ ᱱᱚᱣᱟ ᱠᱟᱹᱢᱤ ᱩᱫᱩᱜ ᱟᱫ ᱠᱤᱱᱟ, ᱚᱠᱟ ᱞᱮᱠᱟ ᱦᱟᱺᱰᱤ ᱵᱚᱸᱜᱟ ᱠᱮᱫᱟ, ᱥᱮ ᱚᱠᱟ ᱞᱮᱠᱟᱛᱮ ᱦᱟᱺᱰᱤ ᱫᱚᱦᱚ ᱠᱟᱛᱮ ᱥᱟᱨ ᱟᱹᱨᱩᱵ ᱦᱚᱪᱚ ᱦᱩᱭᱱᱟ, ᱱᱚᱜᱼᱚᱭ ᱡᱮ ᱥᱮᱱᱤᱴᱟᱭᱤᱡᱽ ᱦᱩᱭᱱᱟ ᱫᱷᱟᱹᱨᱛᱤ ᱨᱮ ᱯᱳᱭᱞᱳ, ᱦᱟᱺᱰᱤ ᱨᱟᱥᱟ ᱛᱮ, ᱡᱟᱦᱟᱸ ᱥᱮᱨᱢᱟ ᱯᱩᱨᱤ ᱠᱷᱚᱱᱟᱜ ᱥᱟᱨ ᱦᱮᱡ ᱞᱮᱱᱟ, ᱚᱱᱟ ᱥᱟᱨ ᱜᱮᱫ ᱞᱟᱹᱜᱤᱫ, ᱱᱟᱹᱲᱩ ᱜᱮᱫ ᱞᱟᱹᱜᱤᱫ ᱞᱤᱴᱟᱹ ᱟᱹᱜᱩ ᱠᱮᱫᱟ, ᱞᱤᱴᱟᱹ ᱟᱹᱜᱩ ᱠᱟᱛᱮ ᱱᱩᱭ ᱫᱟᱹᱭ ᱵᱩᱰᱷᱤ ᱮᱢᱟ ᱫᱮᱭᱟ, ᱚᱱᱮ ᱚᱱᱟ ᱥᱟᱱᱟᱢ ᱠᱟᱛᱷᱟ ᱚᱱᱟᱨᱮ ᱜᱟᱜ ᱢᱮᱱᱟᱜᱼᱟ᱾ ᱟᱨ ᱩᱱᱠᱩᱣᱟᱜ ᱜᱚᱲᱚᱢ ᱯᱟᱴᱟ ᱯᱳᱭᱞᱳ ᱪᱟᱞ ᱮᱱᱟ᱾ ᱜᱚᱲᱚᱢ ᱯᱟᱴᱟ ᱢᱟᱱᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱡᱟᱦᱟᱸ ᱯᱳᱭᱞᱳ ᱦᱚᱯᱚᱱ ᱞᱤᱴᱟᱹ ᱠᱟᱹᱛᱨᱤ ᱪᱮᱫᱟᱜ ᱧᱩᱛᱩᱢ ᱦᱩᱭᱱᱟ? ᱱᱚᱣᱟ ᱫᱚ ᱞᱤᱴᱟᱹᱣᱟᱜ ᱜᱚᱲᱚᱢ ᱠᱟᱱᱟ᱾ ᱱᱚᱜᱼᱚᱭ ᱩᱱᱤᱭᱟᱜ ᱪᱷᱤᱛᱟᱹ ᱪᱮᱫᱟᱜ ᱧᱩᱛᱩᱢ ᱦᱩᱭᱱᱟ? ᱪᱷᱤᱛᱟᱹ ᱫᱚ ᱡᱟᱦᱮᱨ ᱮᱨᱟᱜ ᱜᱚᱲᱚᱢ ᱠᱟᱱᱟ᱾ ᱟᱫᱚ ᱱᱚᱜᱼᱚ ᱱᱚᱝᱠᱟᱱᱟᱜ ᱢᱤᱫᱴᱟᱝ ᱚᱱᱟᱧ ᱚᱞ ᱠᱮᱫᱟ᱾ ᱵᱟᱯᱞᱟ ᱨᱮᱧ ᱚᱞ ᱠᱮᱫᱟ, ᱵᱟᱯᱞᱟ ᱵᱤᱱᱛᱤ ᱡᱟᱦᱟᱸ ᱢᱮᱱᱟᱜ ᱛᱟᱵᱚᱱ ᱫᱚ, ᱵᱟᱯᱞᱟ ᱵᱤᱱᱛᱤ ᱨᱮᱱᱟᱜ ᱡᱚᱢᱥᱤᱢ ᱵᱤᱱᱛᱤ ᱨᱮ ᱢᱤᱫᱴᱟᱝ ᱦᱤᱸᱥ ᱠᱟᱱᱟ ᱵᱟᱯᱞᱟ ᱵᱤᱱᱛᱤ᱾ ᱢᱚᱬᱮ ᱠᱚ ᱛᱩᱨᱩᱭ ᱠᱚ ᱛᱟᱞᱟᱛᱮ ᱟᱵᱚ ᱵᱟᱯᱞᱟ ᱠᱟᱹᱢᱤ ᱦᱚᱨᱟ ᱥᱟᱢᱟᱝ ᱞᱮᱱᱟ᱾ ᱢᱚᱬᱮ ᱠᱚ ᱛᱩᱨᱩᱭ ᱠᱚ ᱚᱠᱟ ᱞᱮᱠᱟᱛᱮ ᱟᱵᱚ ᱟᱠᱚ ᱪᱟᱸᱯᱟᱠᱤᱭᱟᱹ ᱵᱟᱲᱮ ᱵᱩᱴᱟᱹ ᱨᱮᱠᱚ ᱧᱟᱯᱟᱢ ᱞᱮᱱᱟ, ᱚᱠᱚᱭ ᱟᱹᱭᱩᱨ ᱤᱫᱤ ᱞᱮᱫ ᱠᱚᱣᱟ, ᱢᱤᱫᱴᱟᱝ ᱡᱮᱞ ᱦᱚᱯᱚᱱ ᱟᱹᱭᱩᱨ ᱤᱫᱤ ᱞᱮᱫ ᱠᱚᱣᱟ, ᱩᱱᱤ ᱡᱮᱞ ᱥᱩᱛᱩᱜ ᱠᱟᱛᱮ ᱜᱮ ᱟᱠᱚ ᱠᱚ ᱧᱟᱯᱟᱢ ᱞᱮᱱᱟ᱾ ᱱᱤᱛᱚᱜ ᱦᱚᱸ ᱵᱟᱯᱞᱟ ᱟᱵᱚ ᱫᱚ ᱢᱤᱫᱴᱟᱝ ᱵᱟᱹᱨᱭᱟᱹᱛ ᱪᱟᱹᱰᱤ ᱥᱩᱛᱩᱜ ᱠᱟᱛᱮ ᱵᱟᱯᱞᱟᱜ ᱵᱚᱱ ᱪᱟᱞᱟᱜ ᱠᱟᱱᱟ᱾ ᱱᱚᱜᱼᱱᱟ ᱟᱵᱚ ᱱᱚᱜᱼᱱᱟ ᱪᱷᱟᱹᱴᱭᱟᱹᱨ ᱟᱨ ᱥᱟᱹᱜᱩᱱ ᱵᱟᱯᱞᱟ ᱨᱮ ᱚᱲᱮ ᱚᱲᱯᱟᱥ ᱥᱮᱨᱮᱧ ᱠᱚ, ᱚᱠᱟ ᱞᱮᱠᱟ ᱵᱟᱹᱦᱩ ᱵᱚᱱ ᱪᱤᱭᱟᱹ ᱠᱚᱣᱟ, ᱚᱠᱟ ᱞᱮᱠᱟ ᱡᱟᱶᱟᱭ ᱵᱚᱱ ᱪᱤᱭᱟᱹ ᱠᱚᱣᱟ, ᱚᱠᱟ ᱞᱮᱠᱟ ᱵᱟᱹᱦᱩ ᱵᱚᱱ ᱫᱟᱨᱟᱢ ᱠᱚᱣᱟ, ᱱᱚᱣᱟ ᱠᱚᱧ ᱚᱞ ᱠᱟᱫᱟ᱾ ᱟᱨ ᱟᱨᱚ ᱢᱤᱫᱴᱟᱝ ᱚᱞ ᱠᱮᱫᱟ, ᱚᱱᱟ ᱫᱚ ᱥᱟᱹᱨᱤ ᱫᱷᱚᱨᱚᱢ ᱨᱮ ᱜᱚᱡ ᱜᱩᱨ ᱛᱮᱞ ᱱᱟᱦᱟᱱ ᱵᱷᱟᱸᱰᱟᱱ᱾ ᱜᱚᱡ ᱜᱩᱨ ᱞᱮᱱᱠᱷᱟᱱ ᱟᱵᱚ, ᱱᱚᱣᱟ ᱫᱚ ᱵᱷᱟᱸᱰᱟᱱ ᱵᱤᱱᱛᱤ ᱨᱮᱱᱟᱜ ᱟᱫᱷᱟᱨ ᱨᱮ ᱚᱞ ᱞᱮᱱᱟ᱾ ᱯᱳᱭᱞᱳ ᱵᱷᱟᱸᱰᱟᱱ ᱚᱠᱚᱭᱟᱜ ᱦᱩᱭ ᱞᱮᱱᱟ, ᱚᱠᱚᱭ ᱟᱵᱚ ᱡᱮᱞᱮᱧ ᱰᱟᱦᱟᱨ ᱮ ᱟᱹᱭᱩᱨ ᱞᱮᱫ ᱵᱚᱱᱟ, ᱵᱚᱞᱮ ᱞᱤᱴᱟᱹ ᱜᱮ ᱮᱱ ᱦᱤᱞᱳᱜ ᱤᱧᱡᱮᱱ ᱥᱤᱝ ᱢᱟᱫᱟᱱ ᱥᱤᱝ ᱟᱹᱭᱩᱨ ᱞᱮᱫ ᱠᱤᱱᱟᱹ ᱡᱮ ᱢᱩᱨᱢᱩ ᱦᱚᱲᱟᱜ ᱜᱚᱡ ᱜᱩᱨ ᱦᱩᱭᱱᱟ ᱯᱳᱭᱞᱳ᱾ ᱟᱫᱚ ᱚᱱᱟᱨᱮ ᱚᱠᱟ ᱞᱮᱠᱟ ᱨᱮᱵᱚᱱ ᱡᱮᱞᱮᱧ ᱰᱟᱦᱟᱨ ᱵᱚᱱ ᱛᱟᱲᱟᱢᱟ, ᱚᱠᱟ ᱞᱮᱠᱟᱛᱮ ᱜᱚᱡ ᱜᱩᱨ ᱨᱮ ᱢᱚᱲᱟ ᱵᱚᱱ ᱩᱰᱩᱠᱮᱭᱟ, ᱚᱠᱟ ᱞᱮᱠᱟᱛᱮ ᱵᱚᱱ ᱥᱮᱸᱜᱮᱞᱟᱭᱟ, ᱚᱠᱟ ᱞᱮᱠᱟᱛᱮ ᱡᱟᱝ ᱵᱟᱦᱟ ᱵᱚᱱ ᱦᱟᱞᱟᱝᱟ, ᱚᱠᱟ ᱞᱮᱠᱟ ᱟᱵᱚ ᱛᱮᱞᱦᱟᱱ ᱠᱟᱛᱮ ᱚᱲᱟᱜ ᱟᱹᱜᱩᱭᱟᱵᱚᱱ, ᱚᱠᱟ ᱞᱮᱠᱟ ᱩᱢᱩᱞ ᱵᱚᱱ ᱟᱫᱮᱨᱟ, ᱚᱠᱟ ᱞᱮᱠᱟ ᱵᱷᱟᱸᱰᱟᱱᱮᱭᱟᱵᱚᱱ, ᱱᱚᱣᱟ ᱚᱲᱮ ᱚᱲᱯᱟᱛ ᱥᱟᱱᱟᱢ ᱠᱟᱛᱷᱟ ᱵᱷᱟᱸᱰᱟᱱ ᱵᱤᱱᱛᱤ ᱟᱫᱷᱟᱨᱤᱛ ᱨᱮ ᱱᱚᱣᱟ ᱜᱚᱡ ᱜᱩᱨ, ᱛᱮᱞᱦᱟᱱ, ᱵᱷᱟᱸᱰᱟᱱ ᱚᱞ ᱟᱠᱟᱱᱟ᱾ ᱚᱱᱟ ᱢᱩᱪᱟᱹᱫ ᱨᱮᱫᱚ ᱢᱤᱫᱴᱟᱝ ᱜᱨᱚᱱᱛᱷᱚᱧ ᱚᱞ ᱠᱮᱫᱟ, ᱥᱟᱹᱨᱤ ᱫᱷᱚᱨᱚᱢ ᱜᱨᱚᱱᱛᱷᱚ, ᱢᱩᱞ ᱠᱟᱵᱽᱵᱚ ᱜᱨᱚᱱᱛᱷᱚᱧ ᱚᱞ ᱠᱮᱫᱟ᱾ ᱟᱨ ᱱᱚᱣᱟ ᱫᱚ ᱦᱩᱭᱩᱜ ᱠᱟᱱᱟ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ᱾ ᱱᱚᱣᱟ ᱫᱚ ᱠᱟᱵᱽᱵᱚ ᱨᱮᱜᱮ ᱢᱮᱱᱟᱜᱼᱟ, ᱢᱟᱱᱮ ᱜᱟᱵᱟᱱ ᱪᱮᱛᱟᱱ ᱨᱮ, ᱪᱷᱚᱱᱫᱚ ᱪᱮᱛᱟᱱ ᱨᱮᱜᱮ ᱢᱮᱱᱟᱜᱼᱟ᱾ ᱱᱚᱣᱟ ᱨᱮ ᱩᱱᱟᱹᱜ ᱥᱮᱨᱮᱧ, ᱛᱤᱱᱟᱹᱜ ᱜᱟᱱ ᱟᱵᱚᱣᱟᱜ ᱥᱮᱨᱮᱧ ᱢᱮᱱᱟᱜ ᱫᱚ, ᱥᱮᱨᱮᱧ ᱟᱫᱷᱟᱨᱤᱛ ᱛᱮᱜᱮ ᱱᱚᱣᱟ ᱫᱚ ᱚᱞ ᱢᱮᱱᱟᱜᱼᱟ᱾ ᱛᱟᱦᱞᱮ ᱚᱱᱟ ᱤᱱᱟᱹ ᱚᱞ ᱠᱟᱛᱮ ᱟᱨᱚ ᱚᱱᱟ ᱵᱟᱝᱞᱟ ᱪᱤᱠᱤ ᱛᱤᱧ ᱚᱞ ᱠᱮᱫᱟ᱾ ᱵᱟᱝᱞᱟ ᱪᱤᱠᱤᱛᱮ ᱱᱚᱰᱮᱱᱟᱜ ᱵᱟᱝᱞᱟ ᱯᱟᱴᱷᱚᱠ ᱠᱚ ᱡᱟᱦᱟᱸᱭ ᱠᱚ ᱦᱟᱛᱟᱣ ᱠᱮᱫᱟ, ᱱᱤᱛᱚᱜ ᱚᱞ ᱪᱤᱠᱤ ᱛᱮᱧ ᱩᱰᱩᱠ ᱠᱟᱫᱟ᱾ ᱟᱨ ᱱᱚᱜᱼᱚ ᱱᱚᱝᱠᱟ ᱱᱤᱛᱚᱜ ᱚᱞ ᱵᱤᱞ ᱫᱚ ᱟᱨᱦᱚᱸ ᱪᱟᱞᱟᱜ ᱠᱟᱱ ᱜᱮᱭᱟ᱾ ᱟᱨᱚ ᱚᱱᱟ ᱛᱟᱞᱟᱨᱮ ᱥᱟᱹᱨᱤ ᱫᱷᱚᱨᱚᱢ ᱥᱚᱢᱟᱡᱽ ᱫᱚᱨᱥᱚᱱᱤᱧ ᱚᱞ ᱠᱮᱫᱟ, ᱥᱟᱹᱨᱤ ᱫᱷᱚᱨᱚᱢ ᱫᱟᱸᱥᱟᱭ ᱫᱚᱨᱥᱚᱱᱤᱧ ᱚᱞ ᱠᱮᱫᱟ, ᱤᱝᱨᱮᱡᱤ ᱛᱮ ᱥᱟᱹᱨᱤ ᱫᱷᱚᱨᱚᱢ The Religious Philosophy of Santhal ᱱᱚᱣᱟᱧ ᱚᱞ ᱠᱟᱫᱟ᱾ ᱡᱚᱢᱥᱤᱢ ᱵᱤᱱᱛᱤ ᱨᱮᱱᱟᱜ ᱡᱟᱦᱟᱸ ᱥᱟᱨ ᱠᱟᱛᱷᱟ, ᱚᱱᱟ ᱟᱨᱚ ᱵᱟᱝᱞᱟ ᱯᱟᱹᱨᱥᱤ ᱛᱮᱧ ᱚᱞ ᱠᱟᱫᱟ, ᱵᱟᱝᱞᱟ ᱪᱤᱠᱤ, ᱵᱟᱝᱞᱟ ᱯᱟᱹᱨᱥᱤ, ᱵᱟᱝᱜᱟᱞᱤ ᱦᱚᱲ ᱠᱚ ᱞᱟᱹᱜᱤᱫ, ᱱᱚᱰᱮᱱ ᱠᱚ ᱡᱮᱦᱮᱛᱩ ᱱᱩᱠᱩ ᱫᱤᱠᱩ ᱠᱚ ᱡᱟᱛᱮ ᱠᱚ ᱵᱟᱠᱚ ᱵᱩᱡᱽ ᱫᱟ ᱟᱵᱚᱣᱟᱜ ᱠᱟᱛᱷᱟ, ᱡᱮ ᱥᱟᱶᱛᱟᱞ ᱡᱟᱹᱛᱤ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱤᱛᱤ ᱠᱚᱛᱷᱟ ᱧᱩᱛᱩᱢ ᱛᱮ᱾ ᱱᱚᱣᱟ ᱦᱚᱸ 250 ᱯᱮᱡᱽ ᱨᱮᱱᱟᱜ ᱵᱳᱭ ᱠᱟᱱᱟ᱾ ᱟᱨᱚ ᱵᱤᱥᱥᱚ ᱫᱚᱨᱵᱟᱨ ᱨᱮ ᱟᱵᱚᱣᱟᱜ ᱱᱚᱣᱟ ᱠᱟᱛᱷᱟ ᱥᱮᱴᱮᱨ ᱞᱟᱹᱜᱤᱫ ᱟᱨᱚ ᱤᱝᱨᱮᱡᱤ ᱛᱮᱧ ᱚᱞ ᱠᱟᱫᱟ, ᱥᱟᱹᱨᱤ ᱫᱷᱚᱨᱚᱢ Scripture of Santhal Race, The Jomsim Binti. ᱟᱫᱚ ᱚᱱᱠᱟ ᱤᱧᱦᱚᱸ ᱛᱤᱱᱟᱹᱜ ᱤᱧ ᱫᱟᱲᱮ ᱠᱟᱫᱟ ᱥᱚᱢᱟᱡᱽ ᱨᱮ ᱚᱞ ᱟᱠᱟ ᱜᱮ ᱢᱤᱱᱟᱹᱧᱟ ᱦᱟᱸᱜ, ᱟᱨᱦᱚᱸ ᱚᱞᱚᱜ ᱠᱟᱱᱟ᱾ ᱱᱚᱜᱼᱚ ᱱᱚᱣᱟ ᱠᱟᱛᱷᱟ᱾ ᱡᱟᱦᱟᱸᱭ ᱠᱚ ᱱᱤᱛ ᱫᱷᱟᱹᱵᱤᱡ ᱛᱮ ᱵᱟᱝ ᱠᱚ ᱧᱟᱢ ᱟᱠᱟᱫᱟ ᱯᱩᱛᱷᱤ, ᱢᱟᱱᱮ ᱩᱱᱠᱩ ᱱᱚᱣᱟ ᱯᱚᱛᱚᱵ ᱠᱚ ᱦᱟᱛᱟᱣ ᱨᱮᱱᱟᱜ ᱤᱪᱪᱷᱟᱹ ᱫᱚᱢᱮ ᱛᱮᱫ ᱜᱮ ᱢᱮᱱᱟᱜ ᱛᱟᱠᱚᱣᱟ, ᱯᱟᱲᱦᱟᱣ ᱨᱮᱱᱟᱜ ᱥᱮ ᱟᱵᱚᱱᱟᱜ ᱫᱷᱚᱨᱚᱢ ᱤᱫᱤ ᱠᱟᱛᱮ ᱵᱟᱲᱟᱭ ᱨᱮᱱᱟᱜ, ᱮᱱᱠᱷᱟᱱ ᱩᱱᱠᱩ ᱠᱚ ᱚᱠᱟ ᱞᱮᱠᱟ ᱛᱮᱠᱚ ᱧᱟᱢ ᱫᱟᱲᱮᱭᱟᱜᱼᱟ? ᱦᱮᱸ, ᱱᱚᱣᱟ ᱯᱩᱛᱷᱤ ᱨᱮᱱᱟᱜ ᱯᱟᱵᱽᱞᱤᱠᱮᱥᱚᱱ ᱫᱚ ᱦᱩᱭᱩᱜ ᱠᱟᱱᱟ ᱱᱚᱣᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ᱾ ᱱᱚᱣᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱨᱮᱱᱟᱜ ᱚᱯᱷᱤᱥ ᱢᱮᱱᱟᱜᱼᱟ᱾ ᱱᱚᱣᱟ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤᱭᱟᱜ ᱱᱤᱡᱚᱥᱥᱚ ᱴᱷᱤᱠᱟᱹᱱᱟ ᱢᱮᱱᱟᱜᱼᱟ᱾ ᱟᱨ ᱚᱱᱟ ᱤᱭᱟᱹ ᱢᱮᱱᱟᱜᱼᱟ, ᱪᱮᱫ ᱠᱚ ᱞᱟᱹᱭᱟ, ᱮᱠᱟᱣᱩᱱᱴ ᱱᱟᱢᱵᱟᱨ ᱢᱮᱱᱟᱜᱼᱟ᱾ ᱛᱚ ᱱᱚᱣᱟ ᱨᱮ ᱴᱟᱠᱟ ᱵᱷᱮᱡᱟ ᱞᱮᱠᱷᱟᱱ ᱫᱚ ᱟᱞᱮ ᱫᱚ ᱚᱱᱠᱟᱱ ᱥᱟᱺᱜᱤᱧ ᱥᱟᱺᱜᱤᱧ ᱫᱤᱥᱚᱢ ᱠᱚᱨᱮ ᱫᱚ, ᱮᱴᱟᱜ ᱥᱴᱮᱴ ᱠᱚᱨᱮ ᱫᱚ ᱱᱚᱣᱟ ᱫᱚ ᱠᱩᱨᱤᱭᱟᱨ ᱥᱟᱨᱵᱷᱤᱥ ᱛᱮ ᱟᱨ ᱵᱟᱝᱠᱷᱟᱱ ᱫᱚ ᱥᱯᱤᱰ ᱯᱳᱥᱴ ᱛᱮ ᱪᱟᱞᱟᱜ ᱠᱟᱱᱟ᱾ ᱱᱚᱰᱮ ᱠᱷᱚᱱᱟᱜ ᱟᱞᱮ ᱞᱳᱠᱟᱞᱤ ᱠᱷᱚᱱᱟᱜ ᱦᱚᱸᱞᱮ ᱯᱳᱥᱴ ᱮᱫᱟ, ᱥᱮᱱᱚᱜ ᱠᱟᱱᱟ᱾ ᱢᱮᱱᱟᱜ ᱠᱚᱣᱟ ᱥᱟᱹᱨᱤ ᱫᱷᱚᱨᱚᱢ ᱵᱟᱹᱭᱥᱤ ᱚᱱᱠᱟ ᱦᱚᱲ ᱢᱮᱱᱟᱜ ᱠᱚᱣᱟ᱾ ᱡᱟᱦᱟᱸᱭ ᱡᱩᱫᱤ ᱦᱟᱛᱟᱣ ᱞᱮᱠᱷᱟᱱ, ᱢᱚᱛᱟᱢᱚᱛ ᱞᱮᱠᱷᱟᱱ ᱫᱚ, ᱛᱟᱦᱚᱞᱮ ᱱᱚᱣᱟ ᱯᱷᱳᱱ ᱱᱟᱢᱵᱟᱨ ᱢᱮᱱᱟᱜᱼᱟ, ᱚᱱᱟ ᱥᱟᱹᱨᱤ ᱫᱷᱚᱨᱚᱢ ᱵᱟᱹᱭᱥᱤᱭᱟᱜ, ᱚᱱᱟ ᱨᱮ ᱡᱳᱜᱟᱡᱳᱜᱽ ᱞᱮᱠᱷᱟᱱ ᱜᱮ, ᱴᱟᱠᱟ ᱠᱳᱞ ᱞᱮᱠᱷᱟᱱ ᱜᱮ, ᱟᱨ ᱚᱱᱟ ᱫᱚ ᱯᱳᱥᱴᱟᱞ ᱪᱟᱨᱡᱽ ᱠᱳᱞ ᱞᱮᱠᱷᱟᱱ ᱜᱮ ᱱᱚᱣᱟ ᱯᱩᱛᱷᱤ ᱫᱚ ᱪᱟᱞᱟᱜ ᱠᱟᱱᱟ᱾ ᱚᱱᱠᱟ᱾ ᱟᱨ ᱤᱱᱟᱹ ᱪᱷᱟᱲᱟ ᱯᱟᱵᱽᱞᱤᱥᱟᱨ ᱠᱚᱠᱚ, ᱵᱩᱠ ᱥᱮᱞᱟᱨ ᱯᱟᱵᱽᱞᱤᱥᱟᱨ ᱡᱟᱦᱟᱸ ᱠᱚ, ᱱᱩᱠᱩ ᱠᱚ ᱟᱹᱠᱷᱨᱤᱧ ᱫᱟᱠᱚ, ᱱᱚᱰᱮ ᱠᱷᱚᱱᱟᱜ ᱡᱷᱟᱲᱜᱨᱟᱢ ᱢᱮᱠᱥᱤᱢᱟᱢ ᱵᱳᱭ ᱪᱟᱞᱟᱜ ᱠᱟᱱᱟ, ᱟᱨᱚ ᱯᱩᱨᱩᱞᱤᱭᱟᱹ ᱪᱟᱞᱟᱜ ᱠᱟᱱᱟ, ᱵᱟᱸᱠᱩᱲᱟ ᱪᱟᱞᱟᱜ ᱠᱟᱱᱟ, ᱚᱱᱟ ᱛᱮᱦᱚᱸ ᱟᱹᱠᱷᱨᱤᱧᱚᱜ ᱠᱟᱱᱟ, ᱟᱨ ᱯᱳᱥᱴᱟᱞ ᱛᱮᱦᱚᱸ ᱪᱟᱞᱟᱜ ᱠᱟᱱᱟ᱾ ᱮᱠᱮᱵᱟᱨᱮ, ᱮᱱᱠᱷᱟᱱ ᱡᱟᱦᱟᱸᱭ ᱠᱚ ᱵᱟᱝ ᱯᱮ ᱦᱮᱡ ᱫᱟᱲᱮᱭᱟᱜ ᱠᱟᱱᱟ, ᱟᱯᱮ ᱚᱲᱟᱜ ᱠᱷᱚᱱᱟᱜ ᱫᱩᱲᱩᱵ ᱫᱩᱲᱩᱵ ᱛᱮᱜᱮ ᱵᱳᱭ ᱯᱮ ᱦᱟᱛᱟᱣ ᱫᱟᱲᱮᱭᱟᱜᱼᱟ, ᱟᱯᱮ ᱚᱲᱟᱜ ᱛᱮ ᱥᱮᱴᱮᱨ ᱟᱯᱮᱭᱟ, ᱱᱚᱣᱟ ᱢᱟ ᱟᱹᱰᱤ ᱵᱮᱥ᱾ ᱮᱠᱮᱵᱟᱨᱮ, ᱮᱱᱠᱷᱟᱱ ᱚᱠᱛᱚ ᱠᱷᱟᱴᱚ ᱜᱮᱭᱟ᱾ ᱜᱩᱨᱩ ᱵᱟᱵᱟ, ᱮᱱᱠᱷᱟᱱ ᱢᱩᱪᱟᱹᱫ ᱨᱮ ᱪᱮᱫ ᱫᱤᱥ ᱦᱩᱫᱤᱥ, ᱪᱮᱫ ᱵᱤᱪᱟᱹᱨ ᱫᱷᱟᱨᱟᱢ ᱮᱢᱟ ᱟᱵᱚᱱᱟᱜ ᱫᱷᱚᱨᱚᱢ ᱤᱫᱤ ᱠᱟᱛᱮ? ᱪᱮᱫ ᱮᱢ ᱢᱮᱱᱟ ᱢᱩᱪᱟᱹᱫ ᱨᱮ? ᱪᱮᱫᱟᱜ ᱥᱮ ᱱᱮ ᱜᱷᱟᱹᱲᱤᱡ ᱧᱮᱞᱚᱜ ᱠᱟᱱᱟ ᱡᱮ ᱫᱷᱚᱨᱚᱢ ᱤᱫᱤ ᱠᱟᱛᱮ ᱨᱟᱯᱟᱪᱟᱜ ᱥᱮ ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱦᱮᱸ, ᱠᱟᱛᱷᱟ ᱦᱩᱭᱩᱜ ᱠᱟᱱᱟ, ᱟᱵᱚ ᱥᱟᱱᱛᱟᱲ ᱡᱟᱹᱛᱤ ᱫᱚ ᱢᱤᱫ ᱡᱟᱹᱛᱤ, ᱢᱤᱫ ᱫᱷᱚᱨᱚᱢ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ᱾ ᱟᱵᱚ ᱡᱚᱛᱚ ᱦᱚᱲ ᱜᱮ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ᱾ ᱟᱵᱚ ᱡᱚᱢᱥᱤᱢ ᱵᱤᱱᱛᱤ ᱟᱫᱷᱟᱨᱤᱛ ᱨᱮᱱ ᱦᱚᱲ ᱠᱟᱱᱟ ᱵᱚᱱ᱾ ᱟᱵᱚ ᱵᱤᱦᱟᱹ ᱵᱟᱯᱞᱟ, ᱞᱚᱠᱛᱟ ᱪᱷᱟᱹᱴᱭᱟᱹᱨ, ᱜᱩᱡᱩᱜ ᱜᱩᱨᱩᱜ, ᱛᱮᱞᱦᱟᱱ ᱵᱷᱟᱸᱰᱟᱱ, ᱥᱟᱱᱟᱢ ᱜᱮ ᱵᱚᱸᱜᱟ ᱵᱩᱨᱩ, ᱥᱟᱱᱟᱢ ᱠᱟᱹᱢᱤ ᱜᱮ ᱡᱚᱢᱥᱤᱢ ᱵᱤᱱᱛᱤ ᱟᱫᱷᱟᱨᱤᱛ ᱛᱮ ᱞᱤᱴᱟᱹ ᱞᱟᱹᱭᱟᱜ ᱠᱟᱛᱷᱟ ᱟᱵᱚ ᱛᱟᱞᱟᱨᱮ ᱪᱟᱞᱟᱣ ᱠᱟᱱᱟ᱾ ᱛᱟᱦᱞᱮ ᱱᱤᱛᱚᱜ ᱱᱚᱜᱼᱚ ᱱᱟ ᱡᱟᱦᱟᱸ ᱯᱩᱛᱷᱤ ᱢᱮᱱᱟᱜ ᱫᱚ, ᱯᱩᱛᱷᱤ ᱨᱮᱜᱮ ᱜᱮᱭᱟᱱ ᱵᱷᱟᱱᱰᱟᱨ ᱫᱚ ᱢᱮᱱᱟᱜᱼᱟ᱾ ᱛᱚ ᱚᱱᱟ ᱞᱮᱠᱟᱛᱮ ᱤᱧ ᱫᱮᱥ ᱫᱤᱥᱚᱢ ᱦᱚᱲ ᱴᱷᱮᱱ ᱱᱮᱦᱚᱨᱤᱧ ᱫᱚᱦᱚᱭᱟ, ᱟᱵᱚ ᱡᱚᱢᱥᱤᱢ ᱵᱤᱱᱛᱤ ᱯᱩᱛᱷᱤ ᱯᱟᱲᱦᱟᱣ ᱛᱟᱵᱚᱱ ᱯᱮ᱾ ᱟᱵᱚᱣᱟᱜ ᱵᱚᱸᱜᱟ ᱵᱩᱨᱩ ᱪᱮᱫ ᱠᱟᱱᱟ, ᱪᱮᱫ ᱥᱤᱥᱴᱮᱢ ᱠᱟᱱᱟ, ᱚᱠᱟᱛᱮ ᱪᱤᱞᱤ ᱪᱤᱞᱤ ᱵᱚᱸᱜᱟ ᱠᱟᱱᱟ ᱠᱚ, ᱪᱤᱞᱤ ᱠᱚ ᱫᱟᱲᱮ ᱠᱚ ᱦᱟᱛᱟᱣ ᱠᱚᱣᱟ, ᱟᱨ ᱱᱚᱣᱟ ᱟᱵᱚ ᱚᱱᱟ ᱯᱩᱛᱷᱤ ᱯᱟᱲᱦᱟᱣ ᱛᱟᱵᱚᱱ ᱯᱮ᱾ ᱟᱵᱚ ᱱᱚᱜᱼᱚᱭ ᱱᱚᱣᱟ ᱫᱮᱥ ᱫᱤᱥᱚᱢ ᱨᱮ ᱟᱵᱚ ᱡᱩᱫᱤ ᱥᱟᱶᱛᱟ ᱪᱮᱛᱟᱱ ᱨᱮ ᱠᱟᱹᱢᱤ ᱦᱚᱨᱟ ᱵᱟᱵᱚᱱ ᱫᱚᱦᱚᱭᱟ, ᱚᱱᱟ ᱥᱚᱢᱟᱡᱽ ᱨᱮᱱᱟᱜ ᱵᱟᱵᱚᱱ ᱯᱷᱚᱞᱳᱭᱟ, ᱟᱢ ᱠᱩᱥᱤ ᱵᱷᱚᱲᱚᱠ ᱦᱟᱱᱛᱮ ᱱᱟᱛᱮ ᱵᱚᱱ ᱥᱮᱱᱚᱜᱼᱟ, ᱛᱟᱦᱚᱞᱮ ᱠᱷᱟᱱ ᱟᱵᱚ ᱡᱟᱹᱛᱤ ᱰᱩᱵᱩᱡᱚᱜᱼᱟ᱾ ᱡᱟᱹᱛᱤ ᱰᱩᱵᱩᱡ ᱞᱮᱱᱠᱷᱟᱱ ᱜᱮ ᱟᱵᱚᱣᱟᱜ ᱫᱚ ᱡᱚᱛᱚ ᱠᱷᱚᱱ ᱢᱟᱨᱟᱝ ᱠᱷᱚᱛᱤᱜᱼᱟ᱾ ᱟᱵᱚ ᱱᱤᱛᱚᱜ ᱱᱟᱦᱟᱜ ᱨᱮᱱ ᱯᱚᱝᱲᱟ ᱠᱚ ᱡᱟᱦᱟᱸᱭ ᱠᱚ ᱱᱚᱣᱟ ᱟᱵᱚᱣᱟᱜ ᱥᱟᱥᱛᱨᱤᱭᱚ ᱥᱮᱨᱮᱧ, ᱥᱟᱥᱛᱨᱤᱭᱚ ᱠᱟᱛᱷᱟ, ᱥᱟᱥᱛᱨᱤᱭᱚ ᱜᱨᱚᱱᱛᱷᱚ ᱵᱟᱝ ᱯᱟᱲᱦᱟᱣ ᱠᱟᱛᱮ ᱱᱩᱠᱩ ᱪᱷᱚᱯᱚᱞ ᱮᱱᱮᱡ ᱨᱮ, ᱱᱚᱣᱟ ᱱᱤᱛᱚᱜ ᱱᱚᱣᱟ ᱫᱚᱢᱮ ᱤᱭᱟᱹ ᱦᱩᱭᱩᱜ ᱠᱟᱱᱟ, ᱯᱷᱟᱝᱥᱚᱱ ᱦᱩᱭᱩᱜ ᱠᱟᱱᱟ, ᱠᱟᱹᱥᱤᱭᱳ ᱠᱚ ᱵᱟᱡᱟᱣ ᱮᱫᱟ, ᱱᱚᱣᱟ ᱵᱟᱝ ᱠᱟᱛᱮ ᱟᱵᱚᱣᱟᱜ ᱛᱤᱨᱭᱳ ᱵᱟᱱᱟᱢ ᱴᱟᱢᱟᱠ ᱛᱩᱢᱫᱟᱹᱜ ᱨᱮ ᱟᱵᱚᱣᱟᱜ ᱱᱤᱡᱚᱥᱥᱚ ᱨᱟᱦᱟ ᱨᱮᱜᱮ ᱵᱚᱱ ᱛᱟᱦᱮᱱ ᱢᱟ᱾ ᱟᱵᱚᱣᱟᱜ ᱡᱟᱦᱟᱸ ᱨᱟᱦᱟ ᱢᱮᱱᱟᱜ ᱫᱚ, ᱨᱟᱹᱲ ᱢᱮᱱᱟᱜ ᱫᱚ, ᱟᱵᱚ ᱞᱟᱹᱜᱤᱫ ᱫᱚ ᱟᱞᱟᱫᱟ ᱤᱱᱥᱴᱨᱩᱢᱮᱱᱴ ᱢᱮᱱᱟᱜᱼᱟ, ᱥᱚᱢᱟᱡᱽ ᱨᱮᱱᱟᱜ ᱤᱱᱥᱴᱨᱩᱢᱮᱱᱴ ᱢᱮᱱᱟᱜᱼᱟ᱾ ᱟᱵᱚ ᱡᱟᱦᱟᱸ ᱛᱤᱨᱭᱳ ᱢᱮᱱᱟᱜ ᱫᱚ, ᱟᱵᱚ ᱦᱚᱲ ᱦᱚᱯᱚᱱᱟᱜ ᱫᱚ ᱚᱱᱚᱞ ᱛᱤᱨᱭᱳ ᱠᱟᱱᱟ᱾ ᱚᱱᱟ ᱫᱤᱠᱩ ᱛᱤᱨᱭᱳ ᱛᱮᱫᱚ ᱟᱵᱚᱣᱟᱜ ᱱᱚᱣᱟ ᱨᱟᱦᱟ ᱵᱟᱝ ᱨᱟᱠᱟᱵᱟ᱾ ᱟᱵᱚᱣᱟᱜ ᱨᱟᱦᱟ ᱠᱮᱥᱤᱭᱳ ᱨᱮ, ᱦᱟᱨᱢᱳᱱᱤᱭᱟᱢ ᱨᱮ ᱨᱟᱠᱟᱵ ᱨᱮᱦᱚᱸ ᱚᱱᱟ ᱨᱮᱫᱚ ᱩᱱᱟᱹᱜ ᱫᱚ ᱵᱟᱭ ᱠᱟᱹᱢᱤᱭᱟ᱾ ᱟᱵᱚ ᱫᱚ ᱠᱤᱸᱫᱽᱨᱤ ᱵᱟᱱᱟᱢ ᱨᱮᱜᱮ ᱟᱵᱚᱣᱟᱜ ᱨᱟᱦᱟ ᱢᱮᱱᱟᱜ ᱛᱟᱵᱚᱱᱟ, ᱚᱱᱚᱞ ᱛᱤᱨᱭᱳ ᱨᱮᱜᱮ ᱨᱟᱦᱟ ᱢᱮᱱᱟᱜᱼᱟ, ᱟᱵᱚᱣᱟᱜ ᱴᱟᱢᱟᱠ ᱛᱩᱢᱫᱟᱹᱜ ᱨᱮᱜᱮ ᱢᱮᱱᱟᱜᱼᱟ, ᱯᱮᱰ ᱨᱮᱫᱚ ᱵᱟᱹᱱᱩᱜᱼᱟ᱾ ᱛᱟᱦᱞᱮ ᱚᱱᱟ ᱞᱮᱠᱟᱛᱮ ᱟᱵᱚ ᱡᱟᱹᱛᱤ ᱥᱚᱛᱛᱟ ᱫᱷᱟᱹᱨᱛᱤ ᱨᱮ ᱡᱚᱛᱚ ᱦᱚᱲ ᱠᱚ ᱢᱟᱹᱱ ᱟᱵᱚᱱᱟ ᱡᱮ ᱟᱵᱚ ᱡᱩᱫᱤ ᱱᱚᱣᱟ ᱟᱵᱚᱣᱟᱜ ᱥᱚᱝᱥᱛᱷᱟ ᱨᱮᱵᱚᱱ, ᱟᱵᱚᱣᱟᱜ ᱠᱟᱹᱢᱤ ᱦᱚᱨᱟ ᱨᱮᱵᱚᱱ ᱛᱟᱦᱮᱱ ᱢᱟ᱾ ᱚᱱᱟᱛᱮ ᱤᱧ ᱫᱮᱥ ᱫᱤᱥᱚᱢ ᱨᱮ ᱥᱟᱱᱟᱢ ᱦᱚᱲᱤᱧ ᱢᱮᱛᱟ ᱵᱚᱱᱟ ᱡᱮ ᱟᱵᱚ ᱥᱚᱢᱟᱡᱽ ᱞᱟᱹᱜᱤᱫ ᱡᱚᱛᱚ ᱟᱵᱚ ᱮᱢ ᱦᱩᱭᱩᱜ ᱛᱟᱵᱚᱱᱟ᱾ ᱵᱤᱥᱮᱥ ᱠᱟᱛᱮ ᱡᱟᱦᱟᱸᱭ ᱠᱚ ᱚᱞᱚᱜ ᱯᱟᱲᱦᱟᱣ ᱥᱮᱬᱟ ᱠᱟᱛᱮ ᱥᱚᱢᱟᱡᱽ ᱨᱮᱱᱟᱜ ᱢᱤᱫᱴᱟᱝ ᱡᱳᱲᱳ ᱥᱮ ᱠᱳᱴᱷᱟ ᱨᱮ ᱪᱟᱹᱠᱨᱤ ᱠᱟᱛᱮ ᱟᱵᱚ ᱵᱚᱱ ᱱᱤᱛᱚᱜ ᱵᱚᱱ ᱫᱮᱥ ᱫᱤᱥᱚᱢ ᱛᱟᱞᱟᱨᱮ ᱥᱚᱢᱟᱡᱽ ᱨᱮ ᱢᱤᱫᱴᱟᱝ ᱢᱟᱨᱟᱝ ᱚᱨᱥᱚᱝ ᱵᱚᱱ ᱟᱹᱜᱩ ᱟᱠᱟᱫ ᱫᱚ ᱥᱮ ᱵᱟᱝ ᱠᱮᱴᱮᱡ ᱟᱠᱟᱱ ᱫᱚᱵᱚᱱ, ᱟᱨᱚ ᱵᱚᱱ ᱟᱹᱥᱩᱞᱮᱫ ᱠᱚᱫᱚ ᱜᱤᱫᱽᱨᱟᱹ ᱯᱤᱫᱽᱨᱟᱹ ᱥᱮ ᱯᱚᱝᱲᱟ ᱠᱚ, ᱥᱮ ᱯᱮᱲᱟ ᱯᱟᱹᱲᱦᱟᱹ, ᱟᱛᱛᱤ ᱥᱚᱡᱚᱱ, ᱵᱚᱭᱦᱟ ᱢᱤᱥᱨᱟ, ᱵᱷᱟᱹᱜᱽᱱᱟᱹ ᱵᱷᱟᱹᱜᱽᱱᱤ, ᱱᱚᱣᱟ ᱵᱚᱱ ᱮᱢᱮᱫ ᱫᱚ ᱟᱵᱚ ᱥᱚᱢᱟᱡᱽ ᱥᱮ ᱯᱷᱤᱰᱵᱮᱠ ᱮᱢᱚᱜ ᱦᱩᱭᱩᱜ ᱛᱟᱵᱚᱱᱟ᱾ ᱪᱟᱹᱠᱨᱤ ᱡᱤᱵᱤ ᱦᱚᱲ ᱠᱚ ᱡᱩᱫᱤ ᱥᱚᱢᱟᱡᱽ ᱨᱮ ᱯᱷᱤᱰᱵᱮᱠ ᱵᱟᱵᱚᱱ ᱮᱢᱟ, ᱛᱟᱦᱚᱞᱮ ᱥᱚᱢᱟᱡᱽ ᱰᱩᱵᱩᱡᱚᱜᱼᱟ᱾ ᱛᱚ ᱚᱱᱟᱛᱮ ᱱᱚᱜᱼᱚᱭ ᱡᱮ ᱟᱵᱚ ᱥᱟᱱᱟᱢ ᱦᱚᱲ ᱜᱮ ᱥᱚᱢᱟᱡᱽ ᱨᱮᱵᱚᱱ ᱮᱢᱚᱜᱼᱟ, ᱤᱧ ᱱᱚᱜᱼᱚ ᱱᱚᱣᱟ ᱵᱟᱨᱛᱟ ᱜᱮ ᱫᱮᱥ ᱫᱤᱥᱚᱢ ᱨᱮ ᱤᱧ ᱡᱷᱚᱛᱚ ᱦᱚᱲ ᱴᱷᱮᱱ ᱮᱢ ᱛᱟᱵᱚᱱᱟ᱾ ᱱᱚᱣᱟ ᱵᱮᱯᱟᱨ ᱛᱮ ᱟᱨ ᱢᱤᱫᱴᱟᱝ ᱠᱟᱛᱷᱟ ᱫᱮᱥ ᱫᱤᱥᱚᱢ ᱛᱟᱞᱟᱨᱮ ᱤᱧ ᱞᱟᱹᱭ ᱫᱚᱦᱚ ᱠᱟᱜ ᱠᱟᱱᱟ, ᱥᱮ ᱞᱟᱹᱭ ᱞᱟᱹᱠᱛᱤ ᱢᱮᱱᱛᱮᱧ ᱢᱚᱱᱮᱭᱮᱫᱟ᱾ ᱫᱷᱟᱹᱨᱛᱤ ᱨᱮᱱᱟᱜ ᱛᱤᱱᱟᱹᱜ ᱥᱟᱦᱤᱛᱛᱚ ᱥᱚᱢᱵᱷᱟᱨ ᱥᱮ ᱥᱟᱶᱦᱮᱫ ᱫᱚ ᱢᱩᱨᱟᱹᱭ ᱠᱮᱴᱮᱡ ᱟᱠᱟᱱ ᱫᱚ ᱫᱷᱚᱨᱚᱢ ᱯᱩᱛᱷᱤ ᱪᱮᱛᱟᱱ ᱨᱮ᱾ ᱫᱷᱚᱨᱚᱢ ᱯᱩᱛᱷᱤ ᱨᱮᱜᱮ ᱵᱤᱥᱥᱚ ᱠᱳᱥ ᱨᱮᱱᱟᱜ ᱥᱟᱦᱤᱛᱛᱚ ᱵᱷᱟᱱᱰᱟᱨ ᱛᱮ ᱯᱮᱨᱮᱡ ᱢᱮᱱᱟᱜᱼᱟ᱾ ᱚᱱᱟᱛᱮ ᱫᱷᱟᱹᱨᱛᱤ ᱡᱟᱠᱟᱛ ᱨᱮ ᱟᱵᱚ ᱡᱮ ᱠᱚᱭᱚᱜ ᱠᱟᱛᱮ ᱵᱚᱱ ᱧᱮᱞᱟ ᱡᱮ ᱵᱤᱥᱥᱚ ᱢᱚᱦᱟᱠᱟᱵᱵᱚ ᱢᱮᱱᱟᱜᱼᱟ ᱢᱚᱴᱮ ᱯᱩᱱᱭᱟ᱾ ᱵᱟᱝᱞᱟ ᱦᱩᱭᱩᱜ ᱠᱟᱱᱟ ᱵᱷᱟᱨᱚᱛ ᱵᱚᱨᱥᱚ ᱨᱮᱱᱟᱜ ᱨᱟᱢᱟᱭᱚᱱ ᱳ ᱢᱚᱦᱟᱵᱷᱟᱨᱚᱛ, ᱟᱨ ᱛᱳᱢᱟᱨ ᱜᱨᱤᱠ ᱠᱚᱵᱤ ᱦᱳᱢᱟᱨᱟᱜ ᱢᱮᱱᱟᱜᱼᱟ ᱤᱞᱤᱭᱟᱰ ᱳ ᱳᱰᱤᱥᱤ᱾ ᱱᱚᱣᱟ ᱯᱩᱱᱭᱟᱹ ᱜᱮ ᱦᱩᱭᱩᱜ ᱠᱟᱱᱟ ᱵᱤᱥᱥᱚ ᱥᱟᱦᱤᱛᱛᱚ ᱠᱳᱥ ᱨᱮᱱᱟᱜ ᱢᱚᱦᱟᱠᱟᱵᱵᱚ ᱠᱟᱱᱟ᱾ ᱚᱱᱟᱛᱮ ᱢᱚᱦᱟᱠᱟᱵᱵᱚ ᱪᱮᱛᱟᱱ ᱛᱮᱜᱮ ᱥᱟᱱᱟᱢ ᱡᱟᱹᱛᱤᱭᱟᱜ ᱥᱟᱶᱦᱮᱫ ᱥᱟᱦᱤᱛᱛᱚ ᱫᱚ ᱦᱟᱨᱟ ᱵᱩᱨᱩ ᱟᱠᱟᱱᱟ᱾ ᱟᱵᱚ ᱦᱚᱲ ᱦᱚᱯᱚᱱᱟᱜ ᱱᱤᱛᱚᱜ ᱥᱟᱦᱤᱛᱛᱚ ᱥᱟᱶᱦᱮᱫ ᱟᱵᱚ ᱪᱟᱨᱪᱟᱣ ᱮᱦᱚᱵ ᱟᱠᱟᱱᱟ᱾ ᱱᱚᱣᱟ ᱥᱟᱦᱤᱛᱛᱚ ᱥᱟᱶᱦᱮᱫ ᱟᱵᱚ ᱫᱷᱚᱨᱚᱢ ᱨᱮᱱᱟᱜ ᱟᱫᱷᱟᱨᱤᱛ ᱛᱮ, ᱡᱚᱢᱥᱤᱢ ᱵᱤᱱᱛᱤ ᱟᱫᱷᱟᱨᱤᱛ ᱛᱮ, ᱟᱵᱚᱣᱟᱜ ᱠᱟᱨᱟᱢ ᱵᱤᱱᱛᱤ ᱟᱫᱷᱟᱨᱤᱛ ᱛᱮ, ᱱᱚᱣᱟ ᱟᱫᱷᱟᱨᱤᱛ ᱛᱮ ᱟᱵᱚ ᱱᱚᱣᱟ ᱵᱚᱱ ᱥᱚᱢᱟᱡᱽ ᱵᱚᱱ ᱞᱟᱦᱟ ᱤᱫᱤ ᱫᱟᱲᱮᱭᱟᱜᱼᱟ᱾ ᱰᱷᱮᱨ ᱰᱷᱮᱨ ᱠᱟᱛᱮ ᱟᱵᱚᱨᱮᱱ ᱜᱤᱫᱽᱨᱟᱹ ᱠᱚ ᱱᱚᱣᱟ ᱯᱩᱛᱷᱤ ᱯᱚᱛᱚᱵ ᱠᱚ ᱵᱟᱠᱚ ᱯᱟᱲᱦᱟᱣ ᱞᱮᱱᱠᱷᱟᱱ ᱥᱟᱦᱤᱛᱛᱚ ᱠᱚ ᱪᱮᱫ ᱛᱮᱵᱚᱱ ᱯᱮᱨᱮᱡ ᱛᱟᱵᱚᱱᱟ? ᱚᱱᱟᱛᱮ ᱤᱧ ᱥᱟᱱᱟᱢ ᱦᱚᱲ ᱴᱷᱮᱱ, ᱵᱤᱥᱮᱥ ᱠᱟᱛᱮ ᱱᱤᱛᱚᱜ ᱱᱟᱦᱟᱜ ᱡᱩᱣᱟᱹᱱ ᱠᱚᱴᱷᱮᱱ ᱱᱚᱣᱟ ᱱᱮᱦᱚᱨᱤᱧ ᱫᱚᱦᱚᱭᱟ ᱡᱮ ᱟᱵᱚ ᱥᱟᱱᱟᱢ ᱦᱚᱲ ᱯᱩᱛᱷᱤ ᱯᱟᱲᱦᱟᱣ ᱛᱟᱵᱚᱱ ᱯᱮ᱾ ᱯᱩᱛᱷᱤ ᱯᱟᱲᱦᱟᱣ ᱛᱟᱞᱟ ᱛᱮᱜᱮ ᱟᱵᱚ ᱥᱟᱦᱤᱛᱛᱚ ᱵᱚᱱ ᱦᱟᱨᱟ ᱵᱩᱨᱩᱭᱟ, ᱫᱷᱚᱨᱚᱢ ᱥᱚᱢᱟᱡᱽ ᱨᱮᱵᱚᱱ ᱪᱟᱨᱪᱟᱣᱟ᱾ ᱥᱟᱦᱤᱛᱛᱚ ᱫᱚ ᱟᱵᱚ ᱵᱟᱥᱛᱚᱵ ᱫᱷᱟᱹᱨᱛᱤ ᱨᱮᱜᱮ ᱡᱚᱜᱼᱟ, ᱱᱚᱣᱟ ᱫᱚ ᱥᱮᱨᱢᱟ ᱯᱩᱨᱤ ᱫᱚ ᱵᱟᱝ ᱦᱩᱭᱩᱜᱼᱟ᱾ ᱰᱷᱮᱨ ᱰᱷᱮᱨ ᱠᱟᱛᱮ ᱯᱩᱛᱷᱤ ᱵᱟᱵᱚᱱ ᱯᱟᱲᱦᱟᱣ ᱞᱮᱠᱷᱟᱱ, ᱰᱷᱮᱨ ᱰᱷᱮᱨ ᱠᱟᱛᱮ ᱚᱱᱚᱞᱤᱭᱟᱹ ᱠᱚ ᱯᱩᱛᱷᱤ ᱠᱚ ᱚᱞ ᱫᱟᱠᱚ, ᱡᱩᱫᱤ ᱵᱟᱵᱚᱱ ᱯᱟᱲᱦᱟᱣᱟ, ᱟᱵᱚ ᱥᱟᱦᱤᱛᱛᱚ ᱨᱮᱱᱟᱜ ᱡᱚᱢᱥᱤᱢ ᱵᱤᱱᱛᱤ ᱥᱮ ᱟᱵᱚᱣᱟᱜ ᱫᱷᱚᱨᱚᱢ ᱜᱨᱚᱱᱛᱷᱚ ᱵᱟᱵᱚᱱ ᱯᱟᱲᱦᱟᱣᱟ, ᱛᱟᱦᱚᱞᱮ ᱠᱷᱟᱱ ᱥᱟᱦᱤᱛᱛᱚ ᱠᱳᱥ ᱨᱮ ᱟᱵᱚ ᱵᱟᱵᱚᱱ ᱞᱟᱦᱟ ᱫᱟᱲᱮᱭᱟᱜᱼᱟ᱾ ᱱᱚᱣᱟ ᱥᱟᱱᱟᱢ ᱦᱚᱲ ᱴᱷᱮᱱ ᱤᱧ ᱟᱨ ᱢᱤᱫᱴᱟᱝ ᱱᱮᱦᱚᱨ ᱡᱚᱦᱟᱨᱤᱧ ᱪᱟᱞᱮᱫ ᱛᱟᱵᱚᱱᱟ᱾